ᱱᱚᱜᱼᱚᱭ ᱡᱟᱦᱟᱸ ᱥᱮᱨᱮᱧ ᱯᱮ ᱟᱸᱡᱚᱢ ᱠᱮᱫ ᱛᱟᱵᱚᱱᱟ, ᱱᱚᱣᱟ ᱫᱚ ᱫᱟᱸᱥᱟᱭ ᱨᱮᱱᱟᱜ ᱞᱚᱵᱚᱭ ᱮᱱᱮᱡ ᱠᱟᱱᱟ, ᱞᱚᱵᱚᱭ ᱥᱮᱨᱮᱧ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱵᱷᱩᱣᱟᱹᱝ ᱫᱚ ᱵᱟᱝ ᱵᱮᱵᱚᱦᱟᱨ ᱟᱠᱟᱱᱟ, ᱱᱚᱣᱟ ᱫᱚ ᱛᱩᱢᱫᱟᱜ ᱴᱟᱢᱟᱠ ᱟᱛᱮ ᱜᱮ ᱮᱱᱮᱡ ᱫᱚ ᱦᱩᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱜᱩᱨᱩ ᱵᱟᱵᱟ, ᱮᱴᱟᱜ ᱮᱴᱟᱜ ᱡᱟᱦᱟᱸ ᱮᱱᱛᱮ ᱮᱱᱮᱡ ᱥᱮᱨᱮᱧ ᱠᱚ ᱟᱸᱡᱚᱢ ᱟᱠᱟᱱᱟ ᱥᱮ ᱧᱮᱞ ᱟᱠᱟᱱᱟ, ᱟᱫᱚ ᱚᱱᱟ ᱥᱮᱨᱮᱧ ᱠᱚᱨᱮ ᱢᱟᱛᱚ ᱱᱟᱦᱟᱜ ᱚᱱᱮ ᱚᱱᱟ ᱦᱟᱭᱨᱮ ᱦᱟᱭᱨᱮ ᱠᱟᱛᱷᱟ ᱫᱚ ᱵᱟᱠᱚ ᱢᱮᱥᱟᱭᱮᱫᱼᱟ᱾ ᱟᱫᱚ ᱱᱚᱣᱟ ᱨᱮᱫᱚ ᱪᱮᱫ ᱞᱮᱠᱟᱨᱮ ᱱᱟᱦᱟᱜ ᱦᱟᱭᱨᱮ ᱦᱟᱭᱨᱮ ᱠᱟᱛᱷᱟ ᱫᱚᱠᱚ ᱞᱟᱹᱭ ᱢᱮᱥᱟᱭᱮᱫᱼᱟ? ᱦᱳᱭ, ᱟᱫᱚ ᱱᱚᱜᱼᱚᱭ ᱡᱟᱦᱟᱸ ᱥᱮᱨᱮᱧ ᱱᱤᱭᱟᱹ ᱞᱟᱦᱟ ᱯᱮ ᱟᱸᱡᱚᱢ ᱠᱮᱫ ᱛᱟᱵᱚᱱᱟ ᱡᱮ ᱚᱠᱟ ᱨᱮᱫᱚ ᱰᱟᱸᱵᱩᱨ ᱥᱟᱰᱮ ᱠᱟᱱ ᱥᱟᱹᱨᱤ ᱜᱮ ᱥᱟᱹᱨᱤ ᱜᱮ, ᱱᱚᱣᱟ ᱨᱮᱫᱚ ᱠᱤᱱᱛᱩ ᱥᱟᱹᱨᱤ ᱜᱮ ᱥᱟᱹᱨᱤ ᱜᱮ ᱞᱟᱹᱭ ᱟᱠᱟᱱᱟ, ᱦᱟᱭᱨᱮ ᱦᱟᱭᱨᱮ ᱫᱚ ᱵᱟᱝ ᱞᱟᱹᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱛᱮᱱ ᱠᱚ ᱡᱟᱦᱟᱸ ᱱᱟᱦᱟᱜ ᱠᱚ ᱥᱮᱨᱮᱧ ᱮᱫᱟ, ᱞᱚᱵᱚᱭ ᱥᱮᱨᱮᱧ, ᱚᱱᱟ ᱫᱚ ᱦᱟᱭᱨᱮ ᱦᱟᱭᱨᱮ ᱫᱚ ᱵᱟᱠᱚ ᱢᱮᱥᱟᱭᱮᱫᱟ, ᱩᱱᱠᱩ ᱫᱚ ᱥᱟᱹᱨᱤ ᱜᱮ ᱥᱟᱹᱨᱤ ᱜᱮ᱾ ᱟᱪᱪᱷᱟ, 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 ᱟᱪᱪᱷᱟ᱾ ᱟᱫᱚ ᱠᱟᱛᱷᱟ ᱫᱚ ᱦᱟᱸᱜ ᱱᱚᱝᱠᱟ ᱠᱟᱱᱟ ᱡᱮ ᱟᱵᱚᱣᱟᱜ ᱡᱟᱦᱟᱸ ᱮᱱᱮᱡ ᱥᱮᱨᱮᱧ ᱨᱮᱱᱟᱜ ᱢᱩᱞ ᱡᱟᱦᱟᱸ ᱵᱟᱫᱽᱫᱚ ᱡᱚᱱᱛᱨᱚ ᱨᱩ ᱨᱮᱱᱟᱜ ᱦᱩᱭᱩᱜ ᱠᱟᱱᱟ ᱛᱩᱢᱫᱟᱜ ᱴᱟᱢᱟᱠ᱾ ᱛᱩᱢᱫᱟᱜ ᱴᱟᱢᱟᱠ, ᱦᱳᱭ᱾ ᱟᱫᱚ ᱞᱟᱜᱽᱬᱮ ᱨᱮᱦᱚᱸ ᱛᱩᱢᱫᱟᱜ ᱴᱟᱢᱟᱠ, ᱯᱟᱛᱟ ᱨᱮᱦᱚᱸ ᱛᱩᱢᱫᱟᱜ ᱴᱟᱢᱟᱠ, ᱥᱚᱦᱨᱟᱭ ᱨᱮᱦᱚᱸ ᱛᱩᱢᱫᱟᱜ ᱴᱟᱢᱟᱠ, ᱵᱟᱦᱟ ᱨᱮᱦᱚᱸ ᱛᱩᱢᱫᱟᱜ ᱴᱟᱢᱟᱠ᱾ ᱴᱷᱤᱠ ᱚᱱᱠᱟ ᱜᱮ ᱟᱹᱜᱤᱞ ᱡᱩᱜᱽ ᱨᱮᱫᱚ ᱟᱵᱚᱨᱮᱱ ᱜᱩᱨᱩ ᱠᱚ ᱟᱨ ᱪᱮᱞᱟ ᱠᱚ ᱱᱚᱜᱼᱚ ᱱᱚᱝᱠᱟ ᱜᱮ ᱦᱟᱸᱜ ᱛᱩᱢᱫᱟᱜ ᱴᱟᱢᱟᱠ ᱟᱛᱮ ᱜᱮ ᱫᱟᱸᱥᱟᱭ ᱫᱚᱠᱚ ᱮᱱᱮᱡ ᱠᱟᱱ ᱛᱟᱦᱮᱸᱫ᱾ ᱟᱪᱪᱷᱟ, ᱟᱪᱪᱷᱟ᱾ ᱟᱨ ᱚᱱᱟ ᱨᱮᱫᱚ ᱥᱟᱹᱨᱤ ᱜᱮ ᱥᱟᱹᱨᱤ ᱜᱮ ᱢᱮᱱ ᱠᱟᱛᱮ ᱥᱮᱨᱮᱧ ᱫᱚᱠᱚ ᱞᱟᱹᱭᱮᱫ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱛᱟᱞᱟᱨᱮ ᱢᱤᱫᱴᱟᱝ ᱦᱟᱸᱜ ᱜᱷᱚᱴᱚᱱᱟ ᱚᱱᱠᱟᱱᱟᱜ ᱜᱷᱚᱴᱟᱣᱮᱱᱟ, ᱡᱟᱦᱟᱸ ᱠᱷᱟᱹᱛᱤᱨ ᱛᱮ ᱱᱚᱜᱼᱚᱭ ᱛᱮᱦᱮᱧ ᱡᱟᱦᱟᱸ ᱠᱩᱠᱞᱤ ᱨᱟᱠᱟᱵ ᱠᱟᱱᱟ ᱡᱮ ᱪᱮᱫᱟᱜ ᱟᱭᱳ ᱦᱚᱲ ᱠᱚᱣᱟᱜ ᱥᱟᱯᱟᱵ ᱛᱮᱠᱚ ᱥᱟᱡᱟᱜ ᱠᱟᱱᱟ? ᱦᱮᱸ, ᱦᱮᱸ᱾ ᱪᱮᱫᱟᱜ ᱦᱟᱭᱨᱮ ᱦᱟᱭᱨᱮ ᱠᱟᱛᱮ ᱥᱮᱨᱮᱧ ᱵᱚᱱ ᱮᱦᱚᱵ ᱮᱫᱟ? ᱪᱮᱫᱟᱜ ᱫᱩᱣᱟᱹᱨ ᱫᱩᱣᱟᱹᱨ ᱫᱤᱥᱚᱢ ᱫᱤᱥᱚᱢ ᱵᱚᱱ ᱫᱟᱬᱟᱱ ᱠᱟᱱᱟ? ᱟᱫᱚ ᱚᱱᱟ ᱡᱚᱛᱚ ᱠᱩᱠᱞᱤ ᱨᱮᱱᱟᱜ ᱛᱮᱞᱟ ᱚᱸᱰᱮ ᱜᱮ ᱦᱟᱸᱜ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱛᱟᱦᱚᱞᱮ ᱱᱤᱛᱚᱜ ᱫᱚ ᱚᱱᱟ ᱜᱷᱚᱴᱚᱱᱟ ᱪᱮᱫ ᱪᱤᱠᱟᱹ ᱞᱮᱱᱟ, ᱱᱟᱜᱟᱢ ᱨᱮᱱᱟᱜ ᱠᱟᱛᱷᱟ, ᱚᱱᱟᱜᱮ ᱥᱟᱱᱟᱢ ᱠᱚ ᱟᱸᱡᱚᱢ ᱛᱟᱵᱚᱱ ᱯᱮ᱾ ᱟᱫᱚ ᱱᱟᱦᱟᱜ ᱯᱳᱭᱞᱳ ᱞᱤᱧ ᱞᱟᱹᱭᱮᱫ ᱛᱟᱦᱮᱸᱫ ᱡᱟᱦᱟᱸ ᱞᱮᱠᱟ ᱡᱮ ᱜᱩᱨᱩ ᱠᱚᱫᱚ ᱟᱵᱚᱨᱮᱱ ᱫᱚ ᱨᱟᱱ ᱢᱩᱨᱜᱟᱹᱱ ᱠᱚ ᱵᱟᱰᱟᱭᱟ, ᱟᱵᱚ ᱢᱟᱹᱱᱢᱤ ᱵᱷᱟᱹᱞᱟᱹᱭ ᱞᱟᱹᱜᱤᱫ ᱩᱱᱠᱩ ᱫᱚ ᱞᱟᱹᱜᱤᱭᱟᱹ ᱯᱟᱲᱟᱣ ᱢᱮᱱᱟᱜ ᱠᱚᱣᱟ᱾ ᱟᱪᱪᱷᱟ᱾ ᱟᱨ ᱚᱱᱟ ᱨᱮᱱ ᱡᱟᱦᱟᱸᱭ ᱠᱚ ᱪᱮᱢᱟᱫ ᱫᱟ ᱛᱟᱭᱚᱢ ᱫᱟᱨᱟᱢ, ᱩᱱᱠᱩ ᱫᱚ ᱪᱮᱞᱟ ᱠᱚᱲᱟ ᱠᱚ ᱠᱟᱱᱟ ᱠᱚ᱾ ᱪᱮᱞᱟ ᱠᱚᱲᱟ ᱠᱚ, ᱟᱪᱪᱷᱟ, ᱟᱪᱪᱷᱟ᱾ ᱟᱫᱚ ᱱᱚᱣᱟ ᱦᱚᱸ ᱦᱟᱸᱜ ᱵᱚᱱ ᱵᱟᱰᱟᱭ ᱜᱮᱭᱟ ᱡᱮ ᱢᱤᱫ ᱥᱚᱢᱚᱭ ᱫᱚ ᱟᱵᱚ ᱫᱚ ᱢᱟᱹᱡᱷᱤ ᱟᱹᱨᱤ ᱫᱚ ᱛᱟᱭᱚᱢ ᱛᱮ ᱦᱮᱡ ᱟᱠᱟᱱᱟ, ᱞᱟᱦᱟ ᱫᱚ ᱨᱟᱡᱽ ᱟᱹᱨᱤ ᱜᱮ ᱛᱟᱦᱮᱸ ᱠᱟᱱᱟ᱾ ᱨᱟᱡᱽ ᱟᱹᱨᱤ, ᱡᱮᱢᱚᱱ ᱟᱪᱪᱷᱟ᱾ ᱠᱤᱥᱠᱩ ᱨᱟᱯᱟᱡᱽ ᱠᱟᱱᱟ ᱛᱟᱵᱚᱱᱟ ᱠᱚ, ᱚᱱᱠᱟᱜᱮ ᱨᱟᱯᱟᱡᱽ ᱠᱚᱠᱚ ᱛᱟᱦᱮᱸ ᱠᱟᱱᱟ᱾ ᱟᱫᱚ ᱛᱟᱭᱚᱢ ᱫᱟᱨᱟᱢ ᱦᱟᱸᱜ ᱱᱚᱣᱟ ᱢᱟᱹᱡᱷᱤ ᱟᱹᱨᱤ ᱥᱮᱴᱮᱨ ᱠᱟᱛᱮ ᱟᱵᱚ ᱫᱚ ᱢᱤᱫᱴᱟᱝ ᱟᱛᱳ ᱨᱮ ᱢᱤᱫ ᱴᱷᱮᱱ ᱵᱚᱱ ᱵᱚᱸᱜᱟᱜ ᱠᱟᱱᱟ᱾ ᱵᱟᱠᱷᱟᱱ ᱦᱳᱭ᱾ ᱞᱟᱦᱟ ᱫᱚ ᱵᱷᱮᱜᱟᱨ ᱵᱷᱮᱜᱟᱨ ᱜᱟᱲ ᱨᱮ, ᱵᱷᱮᱜᱟᱨ ᱵᱷᱮᱜᱟᱨ ᱢᱩᱞᱩᱠ ᱨᱮ, ᱵᱷᱮᱜᱟᱨ ᱵᱷᱮᱜᱟᱨ ᱵᱚᱱ ᱵᱚᱸᱜᱟᱜ ᱠᱟᱱ ᱛᱟᱦᱮᱸᱫ᱾ ᱟᱪᱪᱷᱟ, ᱟᱪᱪᱷᱟ᱾ ᱟᱫᱚ ᱚᱱᱠᱟᱜᱮ ᱱᱚᱣᱟ ᱫᱟᱸᱥᱟᱭ ᱨᱮᱱᱟᱜ ᱮᱱᱮᱡ ᱥᱮᱨᱮᱧ ᱛᱟᱞᱟᱛᱮ ᱧᱮᱞᱚᱜ ᱠᱟᱱᱟ, ᱚᱱᱟ ᱫᱚ ᱟᱹᱰᱤ ᱢᱟᱨᱮ ᱠᱟᱞᱪᱟᱨ ᱠᱟᱱ ᱛᱟᱵᱚᱱᱟ᱾ ᱟᱪᱪᱷᱟ᱾ ᱡᱟᱦᱟᱸ ᱫᱚ ᱩᱱ ᱫᱚ ᱢᱟᱹᱡᱷᱤ ᱠᱚᱦᱚᱸ ᱟᱹᱣᱨᱤ ᱠᱚ ᱛᱮᱭᱟᱨᱚᱜᱼᱟ᱾ ᱟᱫᱚ ᱚᱱᱟᱛᱮ ᱩᱱ ᱫᱚ ᱜᱩᱨᱩ ᱜᱮᱠᱚ ᱛᱟᱦᱮᱸ ᱠᱟᱱᱟ, ᱢᱟᱱᱮ ᱥᱚᱢᱟᱡᱽ ᱨᱮᱱ ᱵᱟᱵᱟᱧᱪᱟᱣ ᱠᱚ᱾ ᱡᱮᱢᱚᱱ ᱨᱟᱡᱽ ᱮ ᱛᱟᱦᱮᱸ ᱠᱟᱱᱟ ᱢᱤᱫ ᱥᱮᱫ, ᱚᱱᱠᱟ ᱜᱮ ᱜᱩᱨᱩᱭ ᱛᱟᱦᱮᱸ ᱠᱟᱱᱟ ᱨᱟᱱ ᱢᱩᱨᱜᱟᱹᱱᱤᱡ ᱥᱮ ᱵᱟᱵᱟᱧᱪᱟᱣᱤᱡ᱾ ᱟᱪᱪᱷᱟ᱾ ᱟᱫᱚ ᱱᱚᱝᱠᱟ ᱜᱮ ᱱᱟᱦᱟᱜ ᱟᱵᱚᱭᱤᱡ ᱢᱤᱫᱴᱟᱝ ᱨᱟᱡᱽ ᱮ ᱛᱟᱦᱮᱸ ᱠᱟᱱᱟ, ᱡᱟᱦᱟᱸᱭ ᱫᱚᱠᱚ ᱢᱮᱛᱟᱭᱟ ᱦᱩᱫᱩᱲ ᱫᱩᱨᱜᱟᱹ᱾ ᱦᱩᱫᱩᱲ ᱫᱩᱨᱜᱟᱹ᱾ ᱟᱫᱚ ᱦᱩᱫᱩᱲ ᱫᱩᱨᱜᱟᱹ ᱱᱚᱝᱠᱟᱱ ᱫᱟᱲᱮᱭᱟᱱ ᱨᱟᱡᱽ ᱮ ᱛᱟᱦᱮᱸ ᱠᱟᱱᱟ, ᱢᱟᱱᱮ ᱫᱷᱟᱹᱨᱛᱤ ᱨᱮᱱ ᱪᱤᱞᱤ ᱦᱚᱸ ᱵᱟᱝᱠᱚ ᱫᱟᱲᱮᱭᱟᱜ ᱠᱟᱱ ᱛᱟᱦᱮᱸᱫ᱾ ᱟᱫᱚ ᱩᱱ ᱥᱚᱢᱚᱭ ᱩᱱᱠᱩ ᱟᱵᱚᱨᱮᱱ ᱡᱟᱦᱟᱸ ᱵᱟᱹᱭᱨᱤ, ᱩᱱᱠᱩ ᱵᱟᱹᱭᱨᱤ ᱦᱟᱸᱜ ᱠᱚ ᱧᱮᱞ ᱠᱮᱫᱟ ᱡᱮ ᱱᱩᱭ ᱵᱟᱝ ᱜᱚᱡ ᱞᱮᱠᱷᱟᱱ ᱟᱵᱚ ᱫᱚ ᱛᱤᱥ ᱦᱚᱸ ᱵᱟᱵᱚᱱ ᱨᱟᱡᱽ ᱫᱟᱲᱮᱭᱟᱜᱼᱟ ᱥᱮ ᱵᱟᱵᱚᱱ ᱫᱟᱲᱮᱭᱟᱜᱼᱟ ᱪᱤᱞᱤ ᱥᱟᱞᱟᱜ ᱦᱚᱸ᱾ ᱟᱪᱪᱷᱟ᱾ ᱟᱫᱚ ᱵᱟᱵᱟ ᱦᱚᱲ ᱠᱚ ᱥᱮ ᱦᱮᱨᱮᱞ ᱠᱚ ᱢᱟᱛᱚ ᱚᱱᱠᱟᱱ ᱠᱚ ᱵᱟᱹᱱᱩᱜ ᱠᱚᱣᱟ ᱡᱮ ᱡᱟᱦᱟᱸᱭ ᱞᱟᱹᱲᱦᱟᱹᱭᱟ ᱦᱩᱫᱩᱲ ᱫᱩᱨᱜᱟᱹ ᱥᱟᱞᱟᱜ᱾ ᱩᱱᱨᱮ ᱢᱤᱫᱴᱟᱝ ᱱᱚᱝᱠᱟᱱᱤᱡ ᱛᱤᱨᱞᱟᱹ ᱦᱚᱯᱚᱱ ᱠᱚ ᱥᱟᱵ ᱠᱮᱫᱮᱭᱟ, ᱪᱤᱠᱟᱹᱲ ᱪᱚᱨᱚᱠ, ᱟᱹᱰᱤ ᱱᱟᱯᱟᱭᱟᱭ, ᱟᱨ ᱡᱟᱦᱟᱸᱭ ᱫᱚ ᱪᱩᱨᱤᱛ ᱫᱚ ᱵᱟᱝ ᱵᱮᱥ ᱛᱟᱭᱟ, ᱟᱹᱰᱤ ᱟᱭᱢᱟ ᱵᱟᱵᱟ ᱦᱚᱲ ᱥᱟᱞᱟᱜ ᱮ ᱮᱱᱮᱡ ᱥᱮᱨᱮᱧ ᱟᱠᱟᱫᱟ᱾ ᱟᱪᱪᱷᱟ, ᱟᱪᱪᱷᱟ᱾ ᱧᱩᱛᱩᱢ ᱛᱟᱭ ᱥᱟᱨᱚ᱾ ᱥᱟᱨᱚ᱾ ᱩᱱᱤ ᱠᱚ ᱢᱮᱛᱟᱭ ᱠᱟᱱᱟ ᱡᱮ ᱟᱢ ᱡᱩᱫᱤ ᱦᱩᱫᱩᱲ ᱫᱩᱨᱜᱟᱹᱢ ᱜᱚᱡᱮᱭᱟ, ᱛᱚᱵᱮ ᱠᱷᱟᱱ ᱟᱢ ᱫᱚ ᱡᱩᱜᱽ ᱡᱩᱜᱽ ᱵᱚᱸᱜᱟ ᱞᱮᱠᱟᱞᱮ ᱥᱮᱵᱟ ᱢᱮᱭᱟ᱾ ᱟᱪᱪᱷᱟ᱾ ᱟᱫᱚ ᱩᱱ ᱨᱮᱦᱚᱸ ᱩᱱᱤ ᱥᱟᱨᱚ ᱫᱚ ᱟᱹᱰᱤ ᱫᱩᱠᱷᱟᱹᱞᱤ ᱢᱮᱫᱦᱟ ᱛᱮ ᱥᱮ ᱨᱟᱜ ᱨᱟᱜ ᱛᱮ ᱦᱩᱫᱩᱲ ᱫᱩᱨᱜᱟᱹ ᱴᱷᱮᱱ ᱥᱮᱴᱮᱨ ᱞᱮᱱᱟ ᱡᱮ, "ᱤᱧ ᱫᱚ ᱟᱥᱨᱚᱭ ᱦᱤᱱ ᱠᱟᱹᱱᱟᱹᱧ, ᱡᱚᱢᱟᱜ ᱧᱩᱣᱟᱜ ᱵᱟᱹᱱᱩᱜ ᱛᱤᱧᱟ, ᱠᱟᱹᱡ ᱴᱷᱟᱶ ᱤᱢᱟᱹᱧ ᱢᱮ᱾" ᱦᱩᱫᱩᱲ ᱫᱩᱨᱜᱟᱹᱭ ᱢᱮᱱᱫᱟ, "ᱤᱧ ᱢᱟ ᱚᱲᱟᱜ ᱫᱩᱣᱟᱹᱨ ᱢᱮᱱᱟᱜ ᱛᱤᱧᱟ, ᱤᱧ ᱢᱟᱧ ᱨᱟᱡᱽ ᱠᱟᱱᱟ, ᱤᱧ ᱨᱮᱱ ᱫᱚ ᱨᱟᱱᱤ ᱦᱚᱸ ᱢᱮᱱᱟᱜ ᱠᱚᱛᱤᱧᱟ, ᱟᱨ ᱫᱤᱥᱚᱢ ᱦᱚᱲ ᱥᱮᱵᱟ ᱨᱮ ᱤᱧ ᱫᱚ ᱢᱤᱱᱟᱹᱧᱟ, ᱤᱧ ᱫᱚ ᱟᱢ ᱥᱟᱞᱟᱜ ᱫᱚ ᱥᱟᱹᱜᱟᱹᱭ ᱫᱚ ᱚᱦᱚᱧ ᱫᱚᱦᱚ ᱠᱮᱭᱟ ᱥᱮ ᱤᱧ ᱫᱚ ᱴᱷᱟᱶ ᱫᱚ ᱚᱦᱚᱧ ᱮᱢ ᱠᱮᱭᱟ᱾ ᱟᱪᱪᱷᱟ, ᱟᱪᱪᱷᱟ᱾ ᱡᱟᱦᱟᱸ ᱩᱰᱟᱹᱝ ᱜᱮ ᱢᱤᱫ ᱵᱟᱨ ᱪᱩᱯᱩᱫ ᱡᱚᱢ ᱧᱟᱢ ᱠᱷᱟᱱ ᱫᱚ ᱪᱟᱞᱟᱜ ᱢᱮ᱾" ᱢᱮᱱᱠᱷᱟᱱ ᱩᱱᱤ ᱵᱟᱭ ᱪᱟᱞᱟᱜᱼᱟ᱾ ᱟᱨ ᱱᱩᱱᱟᱹᱜ ᱪᱮᱦᱨᱟ ᱥᱤᱵᱤᱞ ᱥᱚᱲᱚᱢ ᱨᱚᱲ ᱛᱟᱭ, ᱡᱟᱦᱟᱸᱛᱮ ᱦᱩᱫᱩᱲ ᱫᱩᱨᱜᱟᱹᱭ ᱵᱩᱞᱟᱹᱣ ᱦᱚᱪᱚᱭᱮᱱᱟ᱾ ᱟᱪᱪᱷᱟ᱾ ᱟᱫᱚ ᱚᱱᱟ ᱞᱮᱠᱟᱛᱮ ᱩᱱᱤ ᱫᱚ ᱚᱱᱟ ᱥᱟᱹᱨᱩ ᱵᱟᱲᱜᱮ ᱨᱮ ᱚᱲᱟᱜ ᱫᱩᱣᱟᱹᱨ ᱠᱟᱛᱮᱭ ᱫᱚᱦᱚ ᱠᱮᱫᱮᱭᱟ᱾ ᱥᱟᱹᱨᱩ ᱵᱟᱲᱜᱮ ᱨᱮ? ᱦᱳᱭ᱾ ᱟᱫᱚ ᱫᱤᱱ ᱫᱤᱱ ᱛᱮ ᱱᱩᱠᱤᱱ ᱫᱚ ᱢᱟᱱᱮ ᱡᱩᱨᱤᱯᱟᱹᱨᱤ ᱥᱟᱹᱜᱟᱹᱭ ᱞᱮᱠᱟ ᱦᱚᱸ ᱛᱮᱭᱟᱨᱮᱱ ᱛᱟᱹᱠᱤᱱᱟ ᱥᱟᱹᱜᱟᱹᱭ ᱫᱚ᱾ ᱟᱪᱪᱷᱟ, ᱟᱪᱪᱷᱟ᱾ ᱟᱫᱚ ᱡᱩᱨᱤᱯᱟᱹᱨᱤ ᱞᱮᱠᱟ ᱥᱟᱹᱜᱟᱹᱭ ᱛᱮᱭᱟᱨᱮᱱ ᱠᱷᱟᱱ ᱩᱱᱤ ᱥᱟᱨᱚ ᱫᱚ ᱦᱩᱫᱩᱲ ᱫᱩᱨᱜᱟᱹ ᱥᱟᱱᱟᱢ ᱞᱮᱠᱟᱱ ᱫᱤᱞ ᱫᱟᱲᱮ ᱠᱚᱭ ᱵᱟᱰᱟᱭ ᱧᱟᱢ ᱠᱮᱫᱟ, ᱵᱚᱸᱜᱟ ᱵᱩᱨᱩ ᱫᱟᱲᱮ ᱠᱚ᱾ ᱟᱫᱚ ᱚᱱᱠᱟ ᱨᱚᱠᱚᱢ ᱛᱮᱜᱮ ᱦᱟᱸᱜ ᱢᱤᱫ ᱫᱤᱱ ᱫᱚᱭ ᱜᱚᱡ ᱠᱮᱫᱮᱭᱟ᱾ ᱜᱚᱡ ᱠᱮᱫᱮᱭᱟ᱾ ᱟᱫᱚᱭ ᱜᱚᱡ ᱠᱮᱫᱮ ᱠᱷᱟᱱ ᱩᱱᱤ ᱦᱚᱸᱭ ᱵᱚᱛᱚᱨᱚᱜ ᱠᱟᱱᱟ, ᱢᱮᱱᱫᱟᱭ, "ᱤᱧ ᱢᱟᱛᱚ ᱱᱟᱦᱟᱜ ᱟᱡ ᱨᱮᱱ ᱵᱚᱝᱥᱚ ᱠᱚ ᱵᱟᱹᱜᱤ ᱠᱚ ᱵᱟᱹᱜᱤᱭᱟᱹᱧᱟ᱾ ᱛᱟᱦᱞᱮ ᱩᱱᱠᱩ ᱦᱚᱸ ᱤᱧ ᱫᱚᱧ ᱜᱚᱡ ᱪᱟᱵᱟ ᱠᱚᱣᱟ᱾" ᱟᱫᱚ ᱩᱱ ᱨᱮᱜᱮ ᱱᱚᱝᱠᱟᱭ ᱨᱚᱠᱛᱚ ᱢᱩᱦᱟᱹᱭᱮᱱᱟ ᱩᱱᱤ ᱥᱟᱨᱚ, ᱢᱟᱱᱮ ᱟᱵᱚ ᱡᱟᱹᱛᱤ ᱨᱮᱱ ᱥᱟᱱᱟᱢ ᱦᱮᱨᱮᱞ ᱦᱚᱯᱚᱱ ᱠᱚ ᱥᱮ ᱵᱟᱵᱟ ᱦᱚᱲ ᱠᱚᱫᱚ ᱢᱤᱫ ᱢᱩᱪᱟᱹᱫ ᱠᱷᱚᱱᱮ ᱥᱟᱵᱟᱲ ᱤᱫᱤᱭᱮᱫ ᱠᱚᱣᱟ᱾ ᱟᱪᱪᱷᱟ᱾ ᱟᱫᱚ ᱩᱱᱨᱮ ᱵᱚᱛᱚᱨ ᱛᱮ ᱟᱵᱚᱨᱮᱱ ᱵᱟᱵᱟ ᱦᱚᱲ ᱠᱚᱫᱚ ᱠᱚ ᱚᱲᱟᱜ ᱠᱷᱚᱱ ᱫᱚᱠᱚ ᱫᱟᱹᱲ ᱮᱱᱟ᱾ ᱟᱨ ᱟᱭᱳ ᱦᱚᱲ ᱠᱚᱫᱚ ᱪᱮᱫ ᱠᱚ ᱪᱤᱠᱟᱹ ᱠᱮᱫᱟ? ᱚᱱᱟ ᱫᱩᱣᱟᱹᱨ ᱜᱟᱱᱟᱰᱤ ᱨᱮ ᱜᱤᱨᱩ ᱫᱷᱤᱨᱤ ᱩᱨᱩ ᱠᱟᱛᱮ ᱠᱚ ᱪᱩᱴᱩᱡ ᱮᱫᱟ᱾ ᱟᱪᱪᱷᱟ, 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 ᱟᱪᱪᱷᱟ᱾ ᱟᱫᱚ ᱡᱚᱠᱷᱚᱱ ᱠᱷᱟᱱ ᱜᱮ ᱥᱟᱨᱚᱭ ᱪᱟᱞᱟᱜ ᱠᱟᱱᱟ ᱦᱚᱲ ᱡᱚᱡᱚᱢ, ᱟᱫᱚ ᱠᱚ ᱢᱮᱛᱟᱭ ᱠᱟᱱᱟ, "ᱵᱟᱝᱟ, ᱱᱚᱰᱮ ᱫᱚᱢ ᱡᱚᱢ ᱟᱠᱟᱫ ᱠᱚᱣᱟ, ᱵᱟᱹᱱᱩᱜ ᱠᱚᱣᱟ, ᱱᱚᱜᱼᱚᱭ ᱢᱟᱭᱟᱢ ᱡᱚᱨᱚ ᱟᱠᱟᱱᱟ᱾" ᱟᱫᱚ ᱚᱱᱟᱛᱮ ᱩᱱᱤ ᱨᱩᱣᱟᱹᱲ ᱠᱟᱱᱟᱭ᱾ ᱟᱫᱚ ᱚᱱᱟ ᱠᱟᱨᱚᱱ ᱛᱮᱜᱮ ᱱᱮᱛᱟᱨ ᱟᱵᱚ ᱦᱚᱸ ᱚᱱᱟ ᱫᱟᱸᱥᱟᱭ ᱵᱚᱸᱜᱟ ᱢᱩᱞᱩᱜ 5 ᱢᱟᱦᱟ ᱵᱟᱠᱷᱟᱱ 6 ᱢᱟᱦᱟ ᱦᱤᱞᱳᱜ ᱡᱟᱦᱟᱸ ᱵᱮᱞ ᱵᱚᱨᱚᱱ ᱵᱚᱱ ᱞᱟᱹᱭᱟ, ᱱᱤᱛ ᱦᱚᱸ ᱚᱱᱟ ᱜᱤᱨᱩ ᱫᱷᱤᱨᱤ ᱵᱚᱱ ᱩᱨᱩᱫ ᱠᱟᱛᱮ ᱵᱚᱱ ᱪᱷᱚᱯᱮᱫ ᱜᱮᱭᱟ᱾ ᱪᱷᱚᱯᱮᱫ ᱜᱮᱭᱟ ᱫᱩᱣᱟᱹᱨ ᱠᱚᱨᱮ, ᱵᱟᱝ? ᱟᱫᱚ ᱚᱱᱮ ᱡᱮ ᱵᱟᱵᱟ ᱦᱚᱲ ᱠᱚᱠᱚ ᱩᱰᱩᱠᱮᱱ ᱫᱚ ᱡᱤᱣᱤ ᱡᱟᱞᱟᱛᱮ, ᱛᱟᱦᱞᱮ ᱠᱷᱟᱱ ᱯᱟᱪᱷᱮ ᱦᱟᱸᱜ ᱡᱟᱦᱟᱸ ᱨᱮ ᱧᱟᱯᱟᱢ ᱦᱩᱭᱩᱜ, ᱜᱚᱜᱚᱡ ᱟᱭ, ᱛᱟᱦᱞᱮ ᱞᱟᱹᱲᱦᱟᱹᱭ ᱦᱚᱸ ᱛᱚ ᱦᱩᱭᱩᱜᱼᱟ᱾ ᱟᱫᱚ ᱞᱟᱹᱲᱦᱟᱹᱭ ᱦᱩᱭᱩᱜ ᱠᱷᱟᱱ ᱛᱟᱦᱞᱮ ᱟᱜᱼᱥᱟᱨ ᱛᱚ ᱫᱚᱨᱠᱟᱨ ᱜᱮ᱾ ᱮᱠᱫᱚᱢ᱾ ᱛᱚ ᱢᱮᱱᱠᱷᱟᱱ ᱫᱚᱨᱠᱟᱨ᱾ ᱟᱜᱼᱥᱟᱨ ᱫᱚ ᱪᱤᱠᱟᱹ ᱛᱮᱠᱚ ᱤᱫᱤᱭᱟ? ᱟᱫᱚ ᱟᱜ ᱨᱮ ᱡᱮᱞᱮᱧ ᱦᱚᱛᱚᱫ ᱠᱷᱚᱞᱟ ᱠᱟᱛᱮ ᱥᱟᱨ ᱠᱚ ᱥᱟᱢᱵᱟᱣ ᱠᱮᱫᱟ ᱟᱨ ᱚᱱᱟ ᱜᱮᱠᱚ ᱵᱷᱩᱣᱟᱹᱝ ᱠᱮᱫᱟ᱾ ᱟᱪᱪᱷᱟ᱾ ᱟᱨ ᱠᱩᱲᱤ ᱦᱚᱯᱚᱱᱟᱜ ᱥᱟᱯᱟᱵ ᱛᱮᱠᱚ ᱥᱟᱯᱟᱵ ᱮᱱᱟ᱾ ᱟᱪᱪᱷᱟ᱾ ᱥᱟᱹᱲᱤ ᱛᱮᱠᱚ ᱵᱟᱸᱫᱮ ᱞᱮᱱᱟ᱾ ᱱᱤᱛᱚᱜ ᱫᱚ ᱵᱚᱱ ᱫᱷᱩᱛᱤᱜ ᱠᱟᱱᱟ᱾ ᱦᱳᱭ, ᱦᱳᱭ᱾ ᱱᱤᱛᱚᱜ ᱫᱚ ᱥᱟᱹᱲᱤ ᱛᱮᱠᱚ ᱵᱟᱸᱫᱮᱭᱮᱱᱟ, ᱥᱟᱠᱚᱢ ᱯᱟᱹᱧᱪᱤ ᱠᱚ ᱦᱚᱨᱚᱜ ᱠᱮᱫᱟ, ᱡᱮᱢᱚᱱ ᱟᱞᱚ ᱠᱚ ᱵᱩᱡᱷᱟᱹᱣ ᱠᱚᱢᱟ ᱡᱮ ᱱᱩᱠᱩ ᱫᱚ ᱦᱮᱨᱮᱞ ᱦᱚᱯᱚᱱ ᱠᱟᱱᱟ ᱠᱚ ᱢᱮᱱᱛᱮ᱾ ᱟᱪᱪᱷᱟ, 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 ᱟᱪᱪᱷᱟ᱾ ᱟᱫᱚ ᱩᱱ ᱨᱮᱜᱮ ᱚᱱᱟ ᱢᱤᱫ ᱫᱚ ᱦᱩᱭᱩᱜ ᱠᱟᱱᱟ ᱞᱟᱡ ᱡᱟᱞᱟ ᱛᱮᱠᱚ ᱦᱟᱭ ᱦᱟᱭ ᱞᱮᱱᱟ, ᱫᱚᱥᱟᱨ ᱫᱚ ᱟᱠᱚᱭᱤᱡ ᱨᱟᱡᱽ ᱠᱚ ᱯᱟᱸᱡᱟᱭᱮ ᱠᱟᱱᱟ, ᱛᱮᱥᱟᱨ ᱫᱚ ᱚᱱᱟ ᱥᱟᱨᱚ ᱨᱮᱱ ᱵᱚᱝᱥᱚ ᱴᱷᱮᱱ ᱦᱟᱞᱟ ᱠᱚ ᱦᱟᱛᱟᱣ ᱞᱟᱹᱜᱤᱫ, ᱥᱟᱨᱚ ᱜᱚᱡᱮ ᱞᱟᱹᱜᱤᱫ ᱦᱟᱞᱟ ᱠᱚ ᱦᱟᱛᱟᱣ ᱞᱟᱹᱜᱤᱫ᱾ ᱟᱪᱪᱷᱟ᱾ ᱱᱚᱣᱟ ᱠᱚ ᱠᱟᱨᱚᱱ ᱛᱮ ᱩᱱᱠᱩ ᱫᱟᱸᱥᱟᱭ ᱫᱟᱬᱟᱱ ᱠᱚᱫᱚ ᱥᱮ ᱪᱮᱞᱟ ᱠᱚᱲᱟ ᱠᱚᱫᱚ ᱦᱟᱭᱨᱮ ᱦᱟᱭᱨᱮ ᱠᱟᱛᱮ ᱥᱮᱨᱮᱧ ᱠᱚ ᱮᱦᱚᱵ ᱠᱮᱫᱟ᱾ ᱟᱨ ᱨᱮᱸᱜᱮᱡ ᱡᱟᱞᱟᱛᱮ ᱠᱚᱠᱚᱭ ᱡᱩᱜᱤ ᱠᱚ ᱥᱟᱡᱟᱣ ᱮᱱᱟ᱾ ᱟᱪᱪᱷᱟ᱾ ᱚᱱᱟᱛᱮ ᱫᱟᱸᱥᱟᱭ ᱫᱟᱬᱟᱱ ᱠᱚᱫᱚ ᱠᱚᱠᱚᱭ ᱡᱩᱜᱤ ᱢᱮᱱᱛᱮ ᱵᱚᱱ ᱢᱮᱛᱟ ᱠᱚ ᱠᱟᱱᱟ, ᱥᱮᱨᱮᱧ ᱨᱮ ᱢᱮᱱᱟᱜᱼᱟ᱾ ᱠᱚᱠᱚᱭ ᱡᱩᱜᱤ, ᱠᱚᱭ ᱢᱟᱨ ᱡᱩᱜᱤ ᱵᱚᱱ ᱢᱮᱛᱟ ᱠᱚ ᱠᱟᱱᱟ᱾ ᱛᱟᱦᱞᱮ ᱚᱱᱮ ᱚᱸᱰᱮ ᱠᱷᱚᱱ ᱜᱮ ᱱᱟᱦᱟᱜ ᱟᱵᱚᱣᱟᱜ ᱱᱚᱣᱟ ᱫᱟᱸᱥᱟᱭ ᱫᱚ ᱮᱦᱚᱵ ᱟᱠᱟᱱᱟ᱾ ᱟᱪᱪᱷᱟ, ᱟᱪᱪᱷᱟ᱾ ᱫᱟᱸᱥᱟᱭ ᱫᱚ ᱵᱟᱝᱟ, ᱵᱷᱩᱣᱟᱹᱝ ᱮᱱᱮᱡ ᱮᱦᱚᱵ ᱟᱠᱟᱱᱟ᱾ ᱵᱷᱩᱣᱟᱹᱝ ᱮᱱᱮᱡ, ᱟᱪᱪᱷᱟ᱾ ᱫᱟᱸᱥᱟᱭ ᱫᱚ ᱛᱟᱦᱮᱸ ᱠᱟᱱ ᱜᱮᱭᱟ, ᱥᱟᱹᱨᱤᱜᱮ ᱥᱟᱹᱨᱤᱜᱮ ᱥᱮᱨᱮᱧ ᱠᱟᱛᱮ ᱴᱟᱢᱟᱠ ᱛᱩᱢᱫᱟᱜ ᱛᱮᱠᱚ ᱮᱱᱮᱡ ᱠᱟᱱ ᱛᱟᱦᱮᱸᱫ, ᱢᱮᱱᱠᱷᱟᱱ ᱦᱩᱫᱩᱲ ᱫᱩᱨᱜᱟᱹ ᱠᱚ ᱜᱚᱡ ᱠᱮᱫᱮ ᱛᱟᱭᱚᱢ ᱟᱵᱚ ᱫᱚ ᱵᱷᱩᱣᱟᱹᱝ ᱵᱚᱱ ᱟᱵᱤᱥᱠᱟᱨ ᱠᱮᱫᱟ᱾ ᱟᱪᱪᱷᱟ, ᱟᱪᱪᱷᱟ᱾ ᱟᱫᱚ ᱚᱱᱟᱛᱮ ᱱᱚᱝᱠᱟ ᱦᱚᱸ ᱟᱸᱡᱚᱢ ᱟᱠᱟᱱᱟ ᱡᱮ ᱚᱠᱟ ᱨᱮᱫᱚ ᱜᱩᱨᱩ ᱦᱚ ᱵᱷᱩᱣᱟᱹᱝ ᱥᱟᱰᱮ ᱠᱟᱱ, ᱚᱠᱟ ᱨᱮᱫᱚ ᱜᱩᱨᱩ ᱦᱚ ᱠᱟᱸᱥᱟᱨᱟᱣᱟᱜ ᱠᱟᱱ᱾ ᱥᱮᱨᱮᱧ ᱞᱮᱫᱟ ᱠᱚ ᱡᱮ ᱥᱮᱨᱢᱟ ᱪᱚᱴᱮ ᱨᱮ ᱜᱩᱨᱩ ᱦᱚ ᱵᱷᱩᱣᱟᱹᱝ ᱥᱟᱰᱮ ᱠᱟᱱ᱾ ᱛᱟᱨ ᱢᱟᱱᱮ ᱫᱚ ᱜᱚᱜ ᱠᱟᱛᱮ ᱠᱚ ᱵᱷᱩᱣᱟᱹᱝ ᱞᱮᱫ ᱛᱟᱦᱮᱸ ᱠᱟᱱᱟ᱾ ᱟᱪᱪᱷᱟ, ᱜᱚᱜ ᱠᱟᱛᱮ ᱠᱚ ᱵᱷᱩᱣᱟᱹᱝ ᱱᱤᱛᱚᱜ ᱫᱚ ᱦᱟᱸᱜ ᱚᱛ ᱥᱮᱫ ᱵᱷᱮᱫ ᱠᱟᱛᱮ ᱵᱚᱱ ᱵᱷᱩᱣᱟᱹᱝ ᱥᱮ, ᱩᱱ ᱫᱚ ᱠᱤᱱᱛᱩ ᱥᱟᱨ ᱟᱞᱚ ᱧᱩᱨᱩᱜ ᱢᱟ, ᱚᱱᱟᱛᱮ ᱪᱮᱛᱟᱱ ᱥᱮᱫ ᱠᱟᱛᱮ ᱠᱚ ᱵᱷᱩᱣᱟᱹᱝ ᱞᱮᱫ ᱛᱟᱦᱮᱸ ᱠᱟᱱᱟ᱾ ᱟᱪᱪᱷᱟ᱾ ᱚᱱᱟᱛᱮ ᱠᱚ ᱥᱮᱨᱮᱧᱟ ᱡᱮ ᱥᱮᱨᱢᱟ ᱪᱚᱴᱮ ᱨᱮ ᱜᱩᱨᱩ ᱵᱷᱩᱣᱟᱹᱝ ᱥᱟᱰᱮ ᱠᱟᱱ᱾ ᱟᱪᱪᱷᱟ᱾ ᱟᱫᱚ ᱱᱚᱜᱼᱚ ᱱᱚᱣᱟ ᱠᱷᱟᱴᱚ ᱢᱟᱪᱷᱟᱛᱮ ᱠᱟᱹᱦᱱᱤ ᱡᱟᱦᱟᱸ ᱵᱚᱱ ᱞᱟᱹᱭ ᱠᱮᱫᱟ, ᱱᱚᱣᱟ ᱨᱮᱜᱮ ᱚᱱᱟ ᱠᱩᱲᱤ ᱦᱚᱯᱚᱱ ᱠᱚᱣᱟᱜ ᱥᱟᱯᱟᱵ ᱪᱮᱫᱟᱜ ᱵᱚᱱ ᱵᱮᱵᱚᱦᱟᱨ ᱮᱫᱟ, ᱚᱱᱟ ᱵᱩᱡᱷᱟᱹᱜ ᱠᱟᱱᱟ᱾ ᱪᱮᱫᱟᱜ ᱵᱚᱱ ᱦᱟᱭᱨᱮ ᱦᱟᱭᱨᱮ ᱮᱫᱟ, ᱚᱱᱟ ᱦᱚᱸ ᱵᱩᱡᱷᱟᱹᱜ ᱠᱟᱱᱟ᱾ ᱟᱨ ᱪᱮᱫᱟᱜ ᱟᱛᱳ ᱟᱛᱳ ᱫᱤᱥᱚᱢ ᱫᱤᱥᱚᱢ ᱵᱚᱱ ᱫᱟᱬᱟᱱ ᱠᱟᱱᱟ, ᱚᱱᱟ ᱦᱚᱸ ᱵᱩᱡᱷᱟᱹᱜ ᱠᱟᱱᱟ᱾ ᱛᱟᱨ ᱢᱟᱱᱮ ᱟᱵᱚᱭᱤᱡ ᱨᱟᱡᱟ ᱵᱚᱱ ᱯᱟᱸᱡᱟᱭᱮ ᱠᱟᱱᱟ, ᱚᱠᱟᱨᱮ ᱯᱟᱪᱮ ᱠᱚ ᱩᱠᱩ ᱫᱚᱦᱚ ᱟᱠᱟᱫᱮ, ᱥᱮ ᱩᱱᱤ ᱵᱟᱹᱭᱨᱤ ᱦᱚᱸᱵᱚᱱ ᱯᱟᱸᱡᱟᱭᱮ ᱠᱟᱱᱟ, ᱚᱠᱟᱨᱮ ᱢᱮᱱᱟᱭ ᱩᱱᱤ ᱵᱚᱱ ᱜᱚᱡᱮᱭᱟ᱾ ᱚᱱᱟ ᱠᱟᱨᱚᱱ ᱛᱮᱜᱮ ᱦᱟᱭᱨᱮ ᱦᱟᱭᱨᱮ, ᱱᱚᱣᱟ ᱠᱟᱨᱚᱱ ᱛᱮᱜᱮ ᱫᱩᱣᱟᱹᱨ ᱫᱩᱣᱟᱹᱨ, ᱱᱚᱣᱟ ᱠᱟᱨᱚᱱ ᱛᱮᱜᱮ ᱠᱚᱠᱚᱭ ᱠᱟᱱᱟ ᱠᱚ, ᱟᱨ ᱱᱚᱣᱟ ᱠᱟᱨᱚᱱ ᱛᱮᱜᱮ ᱟᱛᱳ ᱟᱛᱳ ᱠᱷᱚᱱ ᱫᱤᱥᱚᱢ ᱫᱤᱥᱚᱢ ᱠᱚ ᱥᱟᱸᱜᱷᱟᱨ ᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱜᱼᱚᱭ ᱡᱮ ᱟᱵᱚᱨᱮᱱ ᱜᱩᱨᱩ ᱠᱚᱠᱚ ᱛᱟᱦᱮᱸ ᱠᱟᱱᱟ, ᱟᱹᱰᱤ ᱢᱟᱨᱟᱝ ᱠᱚ ᱠᱟᱹᱢᱤ ᱠᱟᱱ ᱛᱟᱦᱮᱸᱫ, ᱡᱟᱦᱟᱸ ᱨᱟᱱ ᱢᱩᱨᱜᱟᱹᱱ ᱨᱮᱱᱟᱜ, ᱚᱱᱟ ᱫᱚ ᱱᱤᱛ ᱦᱚᱸ ᱟᱵᱚᱣᱟᱜ ᱱᱟᱥᱮ ᱱᱟᱥᱮ ᱢᱮᱱᱟᱜ ᱜᱮᱭᱟ, ᱡᱟᱦᱟᱸ ᱫᱚ ᱥᱟᱱᱛᱟᱞ ᱢᱮᱰᱤᱥᱤᱱ, ᱡᱟᱦᱟᱸ ᱯᱤ ᱳ ᱵᱳᱰᱤᱝ ᱠᱟᱹᱡ ᱮ ᱩᱫᱽᱫᱷᱟᱹᱨ ᱟᱠᱟᱫ ᱵᱚᱱᱟ᱾ ᱦᱳᱭ, ᱦᱳᱭ᱾ ᱵᱟᱠᱷᱟᱱ ᱟᱵᱚᱣᱟᱜ ᱫᱚ ᱯᱟᱹᱛᱭᱟᱹᱣ ᱜᱮ ᱵᱟᱝ ᱦᱩᱭᱩᱜ ᱠᱟᱱᱟ ᱡᱮ ᱟᱞᱮ ᱨᱮᱱ ᱦᱟᱯᱲᱟᱢ ᱠᱚ ᱜᱮᱸᱫᱟᱜ ᱛᱮᱧ ᱠᱚ ᱵᱟᱲᱟᱭ ᱛᱟᱦᱮᱸᱫ᱾ ᱟᱞᱮ ᱨᱮᱱ ᱦᱟᱯᱲᱟᱢ ᱠᱚ ᱨᱟᱱ ᱠᱚ ᱵᱟᱲᱟᱭ ᱛᱟᱦᱮᱸᱫ, ᱟᱞᱮ ᱫᱚ ᱰᱟᱠᱛᱟᱨ ᱴᱷᱮᱱ ᱞᱮ ᱵᱮᱥᱚᱜᱼᱟ᱾ ᱵᱟᱝ, ᱰᱟᱠᱛᱟᱨ ᱠᱚᱫᱚ ᱟᱹᱰᱤ ᱯᱚᱨᱮ ᱨᱮᱱᱟᱜ ᱠᱟᱛᱷᱟ ᱠᱟᱱᱟ᱾ ᱟᱵᱚ ᱛᱮᱜᱮ ᱡᱚᱛᱚᱣᱟᱜ ᱵᱚᱱ ᱵᱟᱰᱟᱭ ᱠᱟᱱ ᱛᱟᱦᱮᱸ ᱠᱟᱱᱟ᱾ ᱩᱱᱠᱩ ᱦᱩᱭᱩᱜ ᱠᱟᱱᱟ ᱠᱚ ᱟᱵᱚᱨᱮᱱ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ, ᱥᱤᱫ ᱜᱩᱨᱩ, ᱥᱤᱫᱚ ᱜᱩᱨᱩ, ᱨᱚᱲᱮ ᱜᱩᱨᱩ, ᱜᱟᱱᱰᱩ ᱜᱩᱨᱩ, ᱯᱚᱵᱚᱱ ᱜᱩᱨᱩ, ᱡᱚᱜᱚᱛ ᱜᱩᱨᱩ, ᱵᱷᱟᱭᱨᱚᱢ ᱜᱩᱨᱩ, 12 ᱜᱚᱴᱟᱝ ᱜᱩᱨᱩ ᱢᱮᱱᱟᱜ ᱠᱚᱣᱟ᱾ ᱛᱟᱦᱞᱮ ᱱᱚᱜᱼᱚᱭ ᱡᱮ ᱨᱟᱱ ᱢᱩᱨᱜᱟᱹᱱ ᱠᱚ ᱠᱟᱹᱢᱤ ᱠᱟᱱ ᱛᱟᱦᱮᱸᱫ, ᱱᱚᱣᱟ ᱦᱚᱸᱛᱚ ᱥᱮᱨᱮᱧ ᱨᱮᱜᱮ ᱵᱚᱱ ᱧᱟᱢ ᱮᱫᱟ᱾ ᱢᱟᱥᱮ ᱱᱟᱦᱟᱜ ᱚᱱᱟ ᱥᱮᱨᱮᱧ ᱵᱚᱱ ᱟᱸᱡᱚᱢ ᱜᱚᱫ ᱞᱮᱜᱮ᱾ ᱦᱟᱭ ᱨᱮ ᱦᱟᱭ ᱨᱮ, ᱛᱟᱨᱮ ᱛᱟᱦᱟᱨᱮ, ᱱᱩᱠᱩ ᱛᱚᱨᱟ, ᱱᱩᱠᱩ ᱛᱚᱨᱟ ᱱᱟᱜᱚᱲᱚ ᱪᱟᱞᱟ ᱠᱚ ᱵᱮᱯᱟᱨᱤ᱾ ᱱᱩᱠᱩ ᱛᱚᱨᱟ, ᱱᱟᱠᱩ ᱛᱚᱨᱟ ᱱᱟᱜᱚᱲᱚ ᱞᱚᱫᱚᱢᱟ ᱵᱮᱯᱟᱨᱤ᱾ ᱦᱟᱭ ᱨᱮ, ᱦᱟᱭ ᱨᱮ, ᱛᱟᱦᱟᱨᱮ, ᱛᱟᱦᱟᱨᱮ᱾ ᱱᱩᱠᱩ ᱛᱚᱨᱟ, ᱱᱩᱠᱩ ᱛᱚᱨᱟ ᱱᱟᱭ ᱜᱚᱲᱚ ᱞᱚᱫᱚ ᱞᱚᱜᱚ ᱵᱮᱯᱟᱨᱤ᱾ ᱛᱟᱦᱟᱨᱮ ᱛᱟᱦᱟᱨᱮ᱾ ᱪᱟᱞᱚᱠ ᱵᱮᱯᱟᱨᱤ ᱠᱚ ᱨᱟᱱᱮᱱᱟ ᱨᱮ, ᱞᱚᱫᱚᱢᱟ ᱵᱮᱯᱟᱨᱤ ᱠᱚ ᱢᱩᱨᱜᱟᱹᱱᱮᱱᱟ ᱨᱮ᱾ ᱦᱟᱭ ᱨᱮ, ᱦᱟᱭ ᱨᱮ᱾ ᱛᱟᱦᱟᱨᱮ, ᱛᱟᱦᱟᱨᱮ᱾ ᱪᱟᱞᱚᱠ ᱵᱮᱯᱟᱨᱤ ᱠᱚ ᱨᱟᱱᱮᱱᱟ ᱨᱮ, ᱞᱚᱫᱚᱢᱟ ᱵᱮᱯᱟᱨᱤ ᱠᱚ ᱢᱩᱨᱜᱟᱹᱱᱮᱱᱟ ᱨᱮ᱾ ᱦᱟᱭ ᱨᱮ, ᱦᱟᱭ ᱨᱮ᱾ ᱛᱟᱦᱟᱨᱮ, ᱛᱟᱦᱟᱨᱮ᱾ ᱨᱟᱱᱟ ᱯᱩᱰᱩ ᱛᱮᱠᱚ ᱨᱟᱱᱮᱱᱟ ᱨᱮ, ᱵᱟᱦᱟ ᱪᱟᱨᱮᱡ ᱛᱮᱠᱚ ᱢᱩᱨᱜᱟᱹᱱᱮᱱᱟ ᱨᱮ᱾ ᱦᱟᱭ ᱨᱮ, ᱦᱟᱭ ᱨᱮ᱾ ᱛᱟᱦᱟᱨᱮ, ᱛᱟᱦᱟᱨᱮ᱾ ᱨᱟᱱᱟ ᱯᱩᱰᱩ ᱛᱮᱠᱚ ᱨᱟᱱᱮᱱᱟ ᱨᱮ, ᱵᱟᱦᱟ ᱪᱟᱨᱮᱡ ᱛᱮᱠᱚ ᱢᱩᱨᱜᱟᱹᱱᱮᱱᱟ ᱨᱮ᱾ ᱛᱟᱦᱚᱞᱮ ᱠᱷᱟᱱ ᱱᱚᱜᱼᱚ ᱱᱚᱣᱟ ᱡᱟᱦᱟᱸ ᱥᱮᱨᱮᱧ ᱯᱮ ᱟᱸᱡᱚᱢ ᱠᱮᱫ ᱛᱟᱵᱚᱱᱟ, ᱱᱚᱣᱟ ᱥᱮᱨᱮᱧ ᱨᱮᱜᱮ ᱵᱟᱰᱟᱭᱚᱜ ᱠᱟᱱᱟ ᱡᱮ ᱟᱵᱚᱨᱮᱱ ᱜᱩᱨᱩ ᱠᱚ ᱟᱨ ᱪᱮᱞᱟ ᱠᱚᱫᱚ ᱨᱟᱱ ᱢᱩᱨᱜᱟᱹᱱ ᱠᱚ ᱵᱟᱰᱟᱭ ᱠᱟᱱ ᱛᱟᱦᱮᱸ ᱠᱟᱱᱟ᱾ ᱦᱳᱭ᱾ ᱟᱫᱚ ᱚᱱᱠᱟᱜᱮ ᱫᱟᱸᱥᱟᱭ ᱥᱮᱨᱮᱧ ᱨᱮ ᱟᱨᱦᱚᱸ ᱯᱨᱚᱢᱟᱱ ᱧᱟᱢᱚᱜ ᱠᱟᱱᱟ ᱡᱮ ᱵᱤᱧ ᱠᱤᱫᱤᱧ ᱠᱚ ᱥᱮ ᱡᱟᱦᱟᱱᱟᱜ ᱚᱱᱠᱟᱱ ᱠᱚᱴᱷᱮᱱ ᱠᱚ ᱡᱚᱴᱮᱫ ᱦᱚᱪᱚ ᱞᱮᱱᱠᱷᱟᱱ ᱚᱱᱟ ᱠᱚᱨᱮ ᱠᱷᱚᱱ ᱦᱚᱸ ᱟᱵᱚᱨᱮᱱ ᱜᱩᱨᱩ ᱠᱚᱠᱚ ᱵᱟᱧᱪᱟᱣᱮᱫ ᱠᱚ ᱛᱟᱦᱮᱸᱫ᱾ ᱟᱪᱪᱷᱟ, ᱟᱪᱪᱷᱟ᱾ ᱢᱟ ᱛᱚᱵᱮ ᱠᱷᱟᱱ ᱚᱱᱠᱟ ᱜᱮ ᱢᱤᱫᱴᱟᱝ ᱥᱮᱨᱮᱧ ᱵᱚᱱ ᱟᱸᱡᱚᱢ ᱜᱚᱫ ᱞᱮᱜᱮ᱾ ᱦᱳᱭ᱾ ᱦᱟᱭ ᱨᱮ, ᱮ ᱦᱟᱭ ᱨᱮ, ᱥᱤᱧ ᱵᱤᱨᱤ, ᱥᱤᱧ ᱱᱟᱲᱟ, ᱥᱤᱫᱚ ᱱᱟᱭᱚᱧ ᱪᱟᱞᱟᱣ ᱞᱮᱱ, ᱵᱩᱨᱩ ᱞᱟᱲᱟ ᱵᱤᱧᱮ ᱡᱚᱴᱮᱫ ᱟᱹᱫᱤᱧ, ᱵᱩᱨᱩ ᱞᱟᱲᱟ ᱵᱤᱧᱮ ᱞᱟᱣᱮᱨ᱾ ᱤᱧ ᱫᱚ᱾ ᱦᱟᱭ ᱨᱮ, ᱦᱟᱭ ᱨᱮ, ᱥᱤᱧ ᱵᱤᱨᱤ ᱥᱤᱧ ᱟᱲᱟᱜ, ᱥᱤᱧ ᱫᱚ ᱱᱟᱭᱚᱧ ᱪᱟᱞᱟᱣ ᱞᱮᱱ, ᱜᱩᱨᱩ ᱞᱟᱲᱟ ᱵᱤᱧᱮ ᱡᱚᱴᱮᱫᱟᱫᱤᱧ, ᱜᱩᱨᱩ ᱞᱟᱲᱟ ᱵᱤᱧᱮ ᱞᱟᱣᱮᱨᱟᱫᱤᱧ ᱫᱚ᱾ ᱦᱟᱭ ᱨᱮ, ᱦᱟᱭ ᱨᱮ, ᱫᱩᱥᱮ ᱢᱟᱥᱮ ᱦᱚᱦᱚᱣᱟᱭ ᱯᱮ, ᱫᱷᱚᱨᱚᱢ ᱜᱩᱨᱩ ᱪᱮᱞᱟ ᱫᱚ, ᱯᱟᱪᱮ ᱦᱤᱡᱩᱜ, ᱯᱟᱪᱮ ᱡᱷᱟᱲᱮᱧᱮ, ᱯᱟᱪᱮᱧᱮ ᱵᱟᱧᱪᱟᱣ ᱫᱚ᱾ ᱦᱟᱭ ᱨᱮ, ᱦᱟᱭ ᱨᱮ, ᱫᱩᱥᱮ ᱢᱟᱥᱮ ᱦᱚᱦᱚᱣᱟᱭ ᱯᱮ, ᱫᱷᱚᱨᱚᱢ ᱜᱩᱨᱩ ᱪᱮᱞᱟ ᱫᱚ, ᱯᱟᱪᱮ ᱦᱤᱡᱩᱜ, ᱯᱟᱪᱮ ᱡᱷᱟᱲᱮᱧᱮ, ᱯᱟᱪᱮᱧᱮ ᱵᱟᱧᱪᱟᱣ ᱫᱚ᱾ ᱯᱟᱪᱮ ᱦᱤᱡᱩᱜ, ᱯᱟᱪᱮ ᱡᱷᱟᱲᱮᱧᱮ, ᱯᱟᱪᱮᱧᱮ ᱵᱟᱧᱪᱟᱣ ᱫᱚ᱾ ᱯᱟᱪᱮ ᱦᱤᱡᱩᱜ, ᱯᱟᱪᱮ